ᱡᱚᱦᱟᱨ ᱜᱮ ᱥᱴᱩᱰᱮᱱᱴ ᱠᱚ᱾ ᱱᱤᱛᱚᱜ ᱫᱚᱵᱚᱱ ᱧᱮᱞᱟ ᱡᱮ ᱡᱟᱣᱤᱡ ᱥᱮ ᱡᱟᱱᱛᱨᱤᱠ ᱥᱮ ᱵᱷᱳᱣᱛᱤᱠ ᱟᱨ ᱨᱟᱥᱟᱭᱚᱱᱤᱠ ᱯᱩᱵᱰᱷᱟᱹᱣ, ᱱᱤᱭᱟᱹ ᱵᱟᱦᱨᱮ ᱟᱹᱨᱤ ᱚᱛ ᱢᱩᱴᱷᱟᱹᱱ ᱜᱚᱲᱦᱚᱱ ᱨᱮ ᱛᱤᱱᱟᱹᱜ ᱜᱟᱱᱮ ᱜᱚᱲᱚ ᱟᱵᱚᱱ ᱠᱟᱱᱟ ᱥᱮ ᱥᱮᱞᱮᱫ ᱮ ᱛᱟᱦᱮᱱ ᱠᱟᱱᱟ, ᱚᱱᱟ ᱵᱟᱵᱚᱫ ᱛᱷᱚᱲᱟ ᱵᱚᱱ ᱜᱟᱞᱢᱟᱨᱟᱣᱟ᱾ ᱛᱟᱦᱞᱮ ᱯᱟᱹᱦᱤᱞᱟᱜ ᱫᱚᱵᱚᱱ ᱜᱟᱞᱢᱟᱨᱟᱣᱟ ᱪᱮᱫ? ᱡᱮ ᱡᱟᱣᱤᱡ ᱥᱮ ᱢᱮᱠᱟᱱᱤᱠᱮᱞ ᱚᱨ ᱯᱷᱤᱡᱤᱠᱮᱞ ᱣᱮᱫᱟᱨᱤᱝ ᱚᱠᱟᱴᱟᱜ ᱠᱚ ᱢᱮᱛᱟᱜ ᱠᱟᱱᱟ, ᱥᱮ ᱛᱤᱱᱟᱹᱜ ᱜᱟᱱ ᱜᱚᱲᱚᱭ ᱞᱟᱜᱟᱣ ᱟᱵᱚᱱ ᱠᱟᱱᱟ ᱥᱮ ᱜᱚᱲᱚ ᱮᱢᱟᱵᱚᱱ ᱠᱟᱱᱟᱭ᱾ ᱛᱟᱦᱞᱮ ᱯᱟᱹᱦᱤᱞ ᱨᱮᱵᱚᱱ ᱧᱮᱞᱟ ᱥᱮ ᱡᱟᱣᱤᱡ ᱯᱩᱵᱰᱷᱟᱹᱣ ᱥᱮ ᱢᱮᱠᱟᱱᱤᱠᱮᱞ ᱚᱨ ᱯᱷᱤᱡᱤᱠᱮᱞ ᱣᱮᱫᱟᱨᱤᱝ ᱫᱚ ᱨᱮᱱᱟᱜ ᱥᱚᱝᱜᱟ ᱵᱚᱱ ᱧᱮᱞᱟ ᱥᱮ ᱚᱠᱟ ᱠᱚ ᱢᱮᱛᱟᱜ ᱠᱟᱱᱟ ᱚᱱᱟ ᱵᱚᱱ ᱧᱮᱞᱟ᱾ ᱛᱟᱦᱞᱮ ᱫᱷᱟᱹᱨᱛᱤ ᱨᱮ ᱮᱞᱟᱝ ᱨᱮᱭᱟᱜ ᱟᱹᱰᱤ ᱡᱳᱨ ᱛᱮ ᱟᱹᱨᱩ ᱯᱷᱮᱨᱟᱣ ᱟᱨ ᱚᱱᱟ ᱨᱮᱱᱟᱜ ᱜᱚᱲᱦᱚᱱ, ᱥᱤᱞᱟ ᱨᱮᱱᱟᱜ ᱪᱟᱯ ᱰᱷᱮᱨ ᱟᱨ ᱛᱷᱚᱲᱟ, ᱱᱟᱱᱦᱟ ᱟᱨ ᱱᱟᱱᱟ ᱦᱩᱱᱟᱹᱨ ᱠᱟᱹᱴᱤᱡ ᱠᱟᱹᱴᱤᱡ ᱡᱤᱵᱽ ᱡᱤᱭᱟᱹᱞᱤ ᱠᱚ, ᱩᱱᱠᱩᱣᱟᱜ ᱠᱟᱹᱢᱤ ᱦᱚᱨᱟ ᱠᱟᱠᱷᱟᱱᱟᱜ ᱛᱮ ᱥᱤᱞᱟ ᱪᱮᱛᱟᱱ ᱨᱮ ᱡᱟᱣᱤᱡ ᱥᱮ ᱢᱮᱠᱟᱱᱤᱠᱮᱞ ᱚᱨ ᱯᱷᱤᱡᱤᱠᱮᱞ ᱟᱹᱨᱩᱣᱟᱱ ᱛᱮ ᱥᱮ ᱟᱹᱨᱩ ᱯᱷᱮᱨᱟᱣᱟᱱ ᱛᱮ ᱥᱮ ᱟᱹᱨᱩ ᱯᱷᱮᱨᱟᱣ ᱞᱮᱱᱠᱷᱟᱡ ᱡᱟ ᱥᱤᱞᱟ ᱪᱮᱛᱟᱱ ᱠᱚᱨᱮ ᱪᱤᱠᱟᱹᱜ ᱠᱟᱱᱟ, ᱚᱱᱟ ᱠᱚ ᱠᱟᱹᱴᱨᱟᱹ ᱟᱛᱟᱨᱚᱜ ᱠᱟᱱᱟ᱾ ᱱᱤᱭᱟᱹᱜᱮ ᱡᱟᱣᱤᱡ ᱥᱮ ᱡᱟᱱᱛᱨᱤᱠ ᱥᱮ ᱢᱮᱠᱟᱱᱤᱠᱮᱞ ᱚᱨ ᱯᱷᱤᱡᱤᱠᱮᱞ ᱣᱮᱫᱟᱨᱤᱝ ᱠᱚ ᱢᱮᱛᱟᱜ ᱠᱟᱱᱟ᱾ ᱱᱤᱭᱟᱹ ᱫᱚ ᱥᱤᱞᱟ ᱠᱷᱟᱹᱞᱤ ᱡᱮ ᱠᱟᱹᱴᱤᱡ ᱠᱟᱹᱴᱤᱡ ᱠᱟᱹᱴᱨᱟᱹ ᱛᱮᱭ ᱨᱟᱹᱯᱩᱫ ᱫᱟ, ᱚᱱᱟ ᱫᱚ ᱵᱟᱝ ᱠᱟᱱᱟ᱾ ᱱᱤᱭᱟᱹ ᱫᱚ ᱟᱭᱢᱟ ᱨᱚᱠᱚᱢ ᱪᱤᱠᱟᱹᱭ ᱫᱟᱭ, ᱢᱩᱠᱷᱤᱭᱟᱹ ᱫᱷᱚᱨᱚᱢ ᱢᱤᱫ ᱜᱮ ᱛᱟᱦᱮᱱᱟ᱾ ᱦᱚᱭᱛᱳ ᱟᱭᱢᱟ ᱨᱚᱠᱚᱢᱮ ᱠᱟᱹᱴᱨᱟᱹᱜ ᱠᱟᱱᱟ, ᱢᱮᱱᱠᱷᱟᱱ ᱱᱩᱭᱟᱜ ᱪᱮᱫ ᱞᱮᱠᱟ ᱫᱷᱚᱨᱚᱢ ᱫᱚ ᱮᱠᱤ ᱜᱮ ᱛᱟᱦᱮᱱ ᱠᱟᱱ ᱛᱟᱭᱟ᱾ ᱱᱤᱭᱟᱹ ᱦᱚᱨᱟ ᱠᱚᱫᱚ ᱪᱮᱫ ᱞᱮᱠᱟ ᱦᱩᱭᱩᱜ ᱠᱟᱱᱟ? ᱱᱤᱭᱟᱹ ᱦᱚᱨᱟ ᱫᱚ ᱢᱚᱬᱮ ᱨᱚᱠᱚᱢ ᱛᱮ ᱦᱩᱭᱩᱜᱼᱟ᱾ ᱱᱤᱭᱟᱹ ᱦᱚᱨᱟ ᱵᱚᱞᱛᱮ ᱫᱚ ᱚᱠᱟᱴᱟᱜ ᱵᱚᱱ ᱢᱮᱱᱫᱟ? ᱢᱮᱠᱟᱱᱤᱠᱮᱞ ᱚᱨ ᱯᱷᱤᱡᱤᱠᱮᱞ, ᱡᱮᱴᱟ ᱠᱚ ᱡᱟᱣᱤᱡ ᱯᱩᱵᱰᱷᱟᱹᱣ ᱫᱚ ᱢᱚᱬᱮ ᱨᱚᱠᱚᱢ ᱦᱚᱨᱟ ᱛᱮ ᱦᱩᱭᱩᱜᱼᱟ᱾ ᱛᱟᱦᱞᱮ ᱯᱟᱹᱦᱤᱞ ᱦᱚᱨᱟ ᱫᱚ ᱪᱮᱫ ᱞᱮᱠᱟ ᱦᱩᱭᱩᱜ ᱠᱟᱱᱟ? ᱯᱟᱹᱦᱤᱞ ᱦᱚᱨᱟ ᱫᱚᱭ ᱢᱮᱱᱫᱟ ᱡᱮ ᱮᱞᱟᱝ ᱨᱮᱭᱟᱜ ᱟᱹᱰᱤ ᱡᱳᱨ ᱛᱮ ᱟᱹᱨᱩ ᱯᱷᱮᱨᱟᱣ ᱠᱟᱠᱷᱟᱱᱟ ᱛᱮ ᱞᱚᱞᱚ ᱜᱤᱛᱤᱞ ᱴᱟᱺᱰᱤ ᱴᱚᱴᱷᱟ ᱨᱮ, ᱡᱟᱦᱟᱸ ᱫᱚ ᱜᱨᱟᱱᱟᱭᱤᱴ ᱞᱮᱠᱟᱱ ᱠᱷᱟᱫᱟᱱ ᱯᱚᱫᱟᱨᱛᱷᱚ ᱠᱚ ᱢᱮᱱᱟᱜ ᱟᱠᱟᱫᱟ, ᱡᱮᱜᱩᱞᱟ ᱡᱩᱲᱩᱱ ᱠᱚ ᱢᱮᱱᱟᱜ ᱟᱠᱟᱫ ᱠᱚᱣᱟ, ᱩᱱᱠᱩ ᱵᱟᱦᱨᱮ ᱨᱮᱱᱟᱜ ᱛᱷᱟᱠ ᱨᱮ ᱪᱤᱠᱟᱹᱜ ᱠᱟᱱᱟ? ᱩᱱᱠᱩ ᱵᱟᱦᱨᱮ ᱛᱷᱟᱠ ᱨᱮ ᱡᱮᱜᱩᱞᱟ ᱢᱮᱱᱟᱜ ᱟᱠᱟᱫ ᱠᱚᱣᱟ, ᱩᱱᱠᱩ ᱫᱚ ᱪᱤᱠᱟ ᱵᱚᱡ ᱦᱤᱡᱩᱜ ᱠᱟᱱᱟ ᱥᱮᱠᱚ ᱪᱷᱟᱰᱟᱣ ᱦᱤᱡᱩᱜ ᱠᱟᱱᱟ᱾ ᱟᱨ ᱚᱱᱟ ᱪᱷᱟᱰᱟᱣ ᱦᱮᱡ ᱠᱟᱛᱮ ᱡᱟᱦᱟᱸ ᱦᱤᱡᱩᱜ ᱠᱟᱱᱟ, ᱪᱷᱟᱰᱟᱣ ᱪᱷᱟᱰᱟᱣ ᱛᱮ ᱟᱫᱚ ᱚᱱᱟ ᱫᱚ ᱜᱳᱞ ᱟᱛᱟᱨᱚᱜᱼᱟ᱾ ᱟᱫᱚ ᱚᱱᱟ ᱜᱳᱞ ᱜᱮᱠᱚ ᱢᱮᱛᱟᱜ ᱠᱟᱱᱟ ᱜᱩᱞᱟᱹᱴ ᱯᱩᱵ ᱰᱷᱟᱹᱣ, ᱥᱮ ᱪᱮᱫ ᱠᱚ ᱢᱮᱛᱟᱜ ᱠᱟᱱᱟ? ᱠᱮᱪᱟᱜ ᱪᱷᱟᱰᱟᱣ᱾ ᱫᱚᱥᱟᱨ ᱫᱚ ᱦᱩᱭᱩᱜ ᱠᱟᱱᱟ ᱚᱠᱟᱴᱟᱜ, ᱡᱮᱴᱟ ᱵᱚᱱ ᱢᱮᱛᱟᱜ ᱠᱟᱱᱟ ᱜᱚᱴᱷᱚᱱ ᱮᱫᱟ ᱠᱚ, ᱚᱱᱟ ᱫᱚ ᱢᱩᱴᱷᱟᱹᱱ ᱜᱚᱴᱷᱚᱱ ᱜᱚᱲᱦᱚᱱ ᱫᱟᱭ᱾ ᱪᱮᱫ ᱞᱮᱠᱟ ᱢᱩᱴᱷᱟᱹᱱ ᱜᱚᱲᱦᱚᱱ ᱫᱟᱭ? ᱚᱱᱟ ᱫᱚ ᱦᱩᱭᱩᱜ ᱠᱟᱱᱟ ᱚᱱᱟ ᱵᱤᱵᱷᱤᱱᱱᱚ ᱟᱭᱢᱟ ᱨᱚᱠᱚᱢᱟᱱ ᱥᱮ ᱱᱟᱱᱟ ᱦᱩᱱᱟᱹᱨ ᱢᱩᱴᱷᱟᱹᱱ ᱞᱮᱠᱟᱱᱟᱜ ᱜᱚᱲᱦᱚᱱ ᱛᱮ ᱪᱤᱠᱟᱹᱜ ᱠᱟᱱᱟ, ᱥᱮ ᱟᱭᱢᱟ ᱨᱚᱠᱚᱢ ᱞᱮᱠᱟᱛᱮ ᱚᱱᱟ ᱥᱤᱞᱟ ᱠᱚᱫᱚ ᱪᱤᱠᱟᱹᱜ ᱠᱟᱱᱟ, ᱠᱟᱹᱴᱨᱟᱹᱜ ᱠᱟᱱᱟ, ᱠᱮᱪᱮᱫᱚᱜ ᱠᱟᱱᱟ᱾ ᱟᱫᱚ ᱚᱱᱟ ᱠᱟᱠᱷᱟᱱᱟᱜ ᱛᱮ ᱚᱱᱟ ᱪᱮᱫ ᱞᱮᱠᱟᱱ ᱜᱚᱲᱦᱚᱱ ᱜᱩᱴᱷᱟᱹᱱᱚᱜ ᱠᱟᱱᱟ, ᱥᱮ ᱚᱠᱟ ᱞᱮᱠᱟᱛᱮ ᱦᱩᱭᱩᱜ ᱠᱟᱱᱟ, ᱥᱮ ᱚᱱᱟ ᱠᱟᱠᱷᱟᱱᱟᱜ ᱛᱮ ᱪᱮᱫ ᱞᱮᱠᱟ ᱦᱩᱭᱩᱜ ᱠᱟᱱᱟ? ᱨᱮᱭᱟᱲ ᱴᱚᱴᱷᱟ ᱨᱮ ᱥᱤᱞᱟ ᱛᱷᱟᱠ ᱡᱚᱠᱷᱚᱱ ᱯᱟᱲᱟᱜ ᱞᱮᱱᱠᱷᱟᱱ, ᱟᱫᱚ ᱚᱱᱟ ᱯᱟᱲᱟᱜ ᱨᱮ ᱪᱤᱠᱟᱹᱜ ᱠᱟᱱᱟ? ᱫᱟᱜ ᱫᱚ ᱧᱩᱨ ᱵᱚᱞᱚ ᱟᱛᱟᱨᱮᱱ ᱜᱮ᱾ ᱟᱫᱚ ᱫᱟᱜ ᱵᱚᱞᱚ ᱞᱮᱱᱠᱷᱟᱱ ᱚᱱᱟ ᱠᱚ ᱡᱟᱭᱜᱟ ᱫᱚ ᱪᱤᱠᱟᱹᱭᱮᱫᱟ? ᱡᱚᱠᱷᱚᱱ ᱨᱮᱭᱟᱲ ᱰᱷᱮᱨᱚᱜᱼᱟ, ᱟᱫᱚ ᱩᱱ ᱡᱚᱠᱷᱚᱱ ᱚᱱᱟ ᱫᱚ ᱵᱚᱨᱚᱯ ᱟᱛᱟᱨᱮᱱ ᱜᱮ᱾ ᱟᱨ ᱫᱟᱜ ᱡᱩᱫᱤ ᱵᱚᱨᱚᱯ ᱞᱮᱱᱠᱷᱟᱱ, ᱩᱱ ᱡᱚᱠᱷᱚᱱ ᱫᱚ ᱪᱤᱠᱟᱹᱭᱟ? ᱚᱱᱟ ᱯᱟᱲᱟᱜ ᱮ ᱪᱟᱯ ᱮ ᱮᱢ ᱠᱮᱫ ᱜᱮ᱾ ᱟᱨ ᱡᱮᱦᱮᱛᱩ ᱚᱱᱟ ᱵᱚᱨᱚᱯ ᱫᱚ ᱞᱟᱹᱴᱩᱜᱼᱟ ᱫᱟᱜ ᱠᱷᱚᱡ, ᱚᱨᱛᱷᱟᱛ ᱵᱚᱨᱚᱯ ᱡᱩᱫᱤ ᱫᱟᱜ ᱞᱮᱱᱠᱷᱟᱱ ᱫᱚᱭ ᱠᱚᱢᱚᱜᱼᱟ, ᱟᱨ ᱫᱟᱜ ᱡᱩᱫᱤ ᱠᱮᱴᱮᱡ ᱠᱟᱛᱮ ᱮ ᱵᱚᱨᱚᱯ ᱞᱮᱱᱠᱷᱟᱱ ᱚᱱᱟ ᱫᱚ ᱰᱷᱮᱨ ᱟᱛᱟᱨᱮᱱ ᱜᱮ᱾ ᱟᱫᱚ ᱩᱱ ᱡᱚᱠᱷᱚᱡ ᱜᱮ ᱚᱱᱟ ᱥᱤᱞᱟ ᱠᱚᱫᱚ ᱪᱤᱠᱟ, ᱡᱚᱠᱷᱚᱱ ᱚᱱᱟ ᱯᱟᱲᱟᱜ ᱨᱮ ᱛᱟᱦᱮᱸ ᱠᱟᱛᱮ ᱡᱚᱠᱷᱚᱱ ᱮ ᱵᱚᱨᱚᱯ ᱮᱱ ᱜᱮ, ᱩᱱ ᱡᱚᱠᱷᱚᱡ ᱫᱚ ᱪᱤᱠᱟᱹᱱ ᱜᱮ ᱴᱷᱮᱞᱟᱣ ᱪᱟᱜᱟᱲ ᱜᱚᱫ ᱠᱟᱜᱼᱟᱭ᱾ ᱟᱫᱚ ᱩᱱ ᱡᱚᱠᱷᱚᱡ ᱚᱱᱟ ᱠᱚᱫᱚ ᱠᱚ ᱢᱮᱛᱟᱜ ᱠᱟᱱᱟ ᱪᱮᱫ? ᱟᱨᱮᱞ ᱠᱟᱹᱴᱨᱟᱹ ᱜᱩᱸᱰᱟᱹ ᱥᱮ ᱟᱨᱮᱞ ᱠᱟᱹᱴᱨᱟᱹ, ᱚᱱᱮ ᱨᱟᱹᱯᱩᱫ ᱜᱚᱫ ᱠᱟᱜᱼᱟᱭ, ᱚᱱᱟᱛᱮ ᱚᱛᱟ ᱨᱟᱹᱯᱩᱫ ᱜᱚᱫ ᱠᱟᱜᱼᱟᱭ, ᱜᱮᱡᱮᱨ ᱜᱚᱫ ᱠᱟᱜᱼᱟᱭ᱾ 3 ᱱᱟᱢᱵᱟᱨ ᱫᱚ ᱦᱩᱭᱩᱜ ᱠᱟᱱᱟ ᱡᱮ ᱨᱟᱵᱟᱝ ᱴᱚᱴᱷᱟ ᱨᱮ ᱡᱟᱦᱟᱸ ᱚᱛ ᱪᱮᱛᱟᱱ ᱥᱟᱧᱪᱟᱣ ᱟᱠᱟᱱ ᱟᱹᱰᱤ ᱜᱟᱱ ᱵᱚᱨᱚᱯ ᱨᱮᱭᱟᱜ ᱰᱷᱤᱯ ᱪᱤᱠᱟᱹᱜ ᱠᱟᱱᱟ? ᱚᱱᱟ ᱠᱚᱫᱚ ᱡᱚᱠᱷᱚᱱ ᱞᱮᱜᱼᱟ, ᱟᱫᱚ ᱞᱮ ᱠᱟᱛᱮ ᱞᱟᱛᱟᱨ ᱥᱮᱫ ᱟᱫᱚ ᱚᱱᱟ ᱫᱚ ᱥᱮᱱᱚᱜᱼᱟ᱾ ᱟᱫᱚ ᱞᱟᱛᱟᱨ ᱥᱮᱫ ᱪᱮᱫᱟᱜ ᱪᱟᱞᱟᱜᱼᱟ? ᱚᱱᱟ ᱫᱷᱟᱨᱥᱟᱱ ᱥᱮ ᱢᱟᱫᱽᱫᱷᱟᱠᱚᱨᱥᱚᱱ ᱴᱟᱱ ᱠᱟᱠᱷᱟᱱᱟᱜ ᱛᱮ ᱪᱟᱞᱟᱜᱼᱟ᱾ ᱟᱫᱚ ᱪᱤᱠᱟᱹᱜ ᱠᱟᱱᱟ, ᱞᱟᱛᱟᱨ ᱱᱟᱠᱷᱟ ᱚᱠᱟ ᱠᱚ ᱪᱟᱯ ᱛᱟᱦᱮᱱᱟ, ᱚᱱᱟ ᱪᱟᱯ ᱠᱚᱫᱚ ᱞᱟᱲᱟ ᱟᱛᱟᱨᱮᱱ ᱜᱮ᱾ ᱟᱫᱚ ᱚᱱᱟ ᱞᱟᱲᱟ ᱟᱛᱟᱨ ᱠᱟᱠᱷᱟᱱᱟ ᱛᱮ ᱚᱱᱟ ᱠᱚᱫᱚ ᱪᱤᱠᱟᱹᱜᱼᱟ, ᱡᱚᱠᱷᱚᱱ ᱯᱟᱥᱱᱟᱜᱼᱟ ᱩᱱ ᱡᱚᱠᱷᱚᱱ ᱟᱫᱚ ᱠᱟᱹᱴᱨᱟᱹ ᱟᱛᱟᱨᱮᱱ ᱜᱮ, ᱢᱟᱱᱮ ᱠᱟᱹᱴᱨᱟᱹ ᱡᱚᱠᱷᱚᱱ ᱚᱸᱰᱮ ᱠᱷᱚᱱ ᱞᱟᱲᱟ ᱟᱛᱟᱨ ᱠᱟᱛᱮ ᱪᱤᱠᱟᱹᱜᱼᱟ, ᱞᱟᱛᱟᱨ ᱡᱚᱠᱷᱚᱱᱮ ᱪᱟᱞᱟᱜᱼᱟ ᱟᱫᱚ ᱚᱱᱟ ᱟᱭᱢᱟ ᱨᱚᱠᱚᱢ ᱠᱟᱹᱴᱨᱟᱹ ᱟᱛᱟᱨᱮᱱ ᱜᱮ, ᱠᱟᱹᱴᱨᱟᱹ ᱠᱟᱹᱴᱨᱟᱹ ᱦᱩᱭᱮᱱ ᱜᱮ᱾ ᱟᱨ ᱚᱱᱟ ᱠᱚ ᱢᱮᱛᱟᱜ ᱠᱟᱱᱟ ᱥᱤᱴᱤᱝ ᱠᱚ ᱢᱮᱛᱟᱜᱼᱟ ᱚᱱᱟ ᱠᱚᱫᱚ᱾ ᱯᱩᱱᱟᱜ ᱫᱚ ᱦᱩᱭᱩᱜ ᱠᱟᱱᱟ ᱪᱮᱫ? ᱫᱟᱜ ᱨᱤᱢᱤᱞ ᱠᱟᱠᱷᱟᱱᱟᱜ ᱛᱮ ᱡᱚᱠᱷᱚᱱ ᱫᱟᱜ ᱪᱮᱛᱟᱱ ᱠᱷᱚᱱ ᱧᱩᱨᱦᱟᱹᱜᱼᱟ, ᱟᱫᱚ ᱚᱱᱟ ᱠᱚᱫᱚ ᱦᱟᱥᱟ ᱠᱚᱨᱮ ᱧᱩᱨᱦᱟᱹᱜᱼᱟ ᱛᱚ, ᱟᱫᱚ ᱚᱠᱟ ᱠᱚ ᱦᱟᱥᱟ ᱫᱚ ᱞᱤᱪᱟᱹᱲ ᱜᱮᱭᱟ, ᱟᱫᱚ ᱚᱱᱟ ᱠᱚ ᱪᱮᱛᱟᱱ ᱨᱮ ᱫᱟᱜ ᱧᱩᱨᱦᱟᱹ ᱞᱮᱱᱠᱷᱟᱱ ᱫᱚ ᱪᱤᱠᱟᱹᱜᱼᱟ? ᱚᱱᱟ ᱠᱚᱫᱚ ᱰᱷᱮᱨᱚᱜᱼᱟ, ᱚᱱᱟ ᱵᱟᱹᱭᱥᱟᱹᱜᱼᱟ, ᱢᱟᱱᱮ ᱰᱷᱮᱨ ᱟᱛᱟᱨᱮᱱ ᱜᱮ, ᱯᱷᱩᱞᱟᱹᱣ ᱟᱛᱟᱨᱮᱱ ᱜᱮ, ᱚᱱᱟ ᱠᱚ ᱥᱤᱞᱟ ᱠᱚᱫᱚ ᱯᱷᱩᱞᱟᱹᱣ ᱟᱛᱟᱨᱮᱱ ᱜᱮ᱾ ᱟᱫᱚ ᱚᱱᱟ ᱯᱷᱩᱞᱟᱹᱣ ᱠᱟᱠᱷᱟᱱᱟᱜ ᱛᱮ ᱟᱵᱟᱨ ᱪᱤᱠᱟᱹᱜ ᱠᱟᱱᱟ? ᱡᱮᱦᱮᱛᱩ ᱚᱱᱟ ᱞᱤᱪᱟᱹᱲ ᱠᱷᱟᱡ ᱫᱚ ᱚᱱᱟ ᱫᱚ ᱧᱩᱨᱦᱟᱹᱭᱮᱱᱟ, ᱟᱫᱚ ᱥᱤᱠᱤᱲ ᱠᱮᱫᱟᱭ, ᱚᱨ ᱠᱮᱫᱟᱭ, ᱟᱫᱚ ᱯᱷᱩᱞᱟᱹᱣ ᱮᱱ ᱜᱮ, ᱪᱤᱠᱟᱹᱜᱼᱟ? ᱛᱟᱦᱞᱮ ᱚᱱᱟ ᱫᱚ ᱠᱮᱪᱮᱫᱚᱜᱼᱟ, ᱨᱟᱹᱯᱩᱫᱚᱜᱼᱟ᱾ ᱢᱚᱬᱮᱭᱟᱜ ᱫᱚᱭ ᱢᱮᱱᱫᱟ, ᱥᱤᱞᱟ ᱵᱷᱤᱛᱨᱤ ᱨᱮ ᱟᱵᱟᱨ ᱪᱤᱠᱟᱹᱜ ᱠᱟᱱᱟ? ᱫᱟᱨᱮ ᱱᱟᱹᱲᱤ ᱠᱚ ᱢᱮᱱᱟᱜ ᱠᱟᱫᱟ, ᱚᱱᱟ ᱯᱟᱲᱟᱜ ᱯᱟᱲᱟᱜ ᱛᱮ, ᱥᱤᱞᱟ ᱫᱚ ᱯᱟᱲᱟᱜ ᱜᱮ ᱛᱟᱦᱮᱱᱟ, ᱯᱟᱲᱟᱜ ᱛᱟᱦᱮᱱ ᱠᱷᱟᱡ ᱫᱚ ᱚᱱᱟ ᱥᱤᱞᱟ ᱫᱚ, ᱥᱤᱞᱟ ᱨᱮ ᱯᱟᱲᱟᱜ ᱛᱟᱦᱮᱱ ᱠᱷᱟᱡ ᱫᱚ ᱟᱫᱚ ᱪᱤᱠᱟᱹᱜᱼᱟ? ᱫᱟᱨᱮ ᱱᱟᱹᱲᱤ ᱠᱚ ᱢᱮᱱᱟᱜ ᱠᱟᱫᱟ, ᱫᱟᱨᱮ ᱱᱟᱹᱲᱤ ᱠᱚᱫᱚ ᱚᱱᱟ ᱯᱟᱲᱟᱜ ᱯᱟᱲᱟᱜ ᱛᱮᱜᱮ ᱩᱥᱟᱹᱨᱟ ᱞᱟᱛᱟᱨ ᱥᱮᱫ ᱥᱮᱱ ᱟᱛᱟᱨᱚᱜᱼᱟ, ᱥᱮ ᱯᱟᱲᱟᱜ ᱛᱮᱜᱮ ᱩᱥᱟᱹᱨᱟ ᱩᱱᱤ ᱫᱚᱭ ᱥᱮᱱ ᱫᱟᱲᱮᱭᱟᱜᱼᱟ᱾ ᱟᱫᱚ ᱚᱱᱟ ᱠᱟᱨᱚᱱ ᱛᱮ ᱩᱱᱤ ᱨᱮᱦᱮᱫ ᱫᱚᱭ ᱢᱚᱴᱟᱜᱼᱟᱭ, ᱦᱟᱨᱟᱜᱼᱟᱭ, ᱟᱨ ᱚᱱᱟ ᱫᱚ ᱪᱟᱯ ᱠᱟᱠᱷᱟᱱᱟᱜ ᱛᱮ ᱚᱸᱰᱮᱱᱟᱜ ᱥᱤᱞᱟ ᱫᱚᱭ ᱠᱟᱹᱴᱨᱟᱹ ᱟᱛᱟᱨ ᱠᱮᱫ ᱜᱮ᱾ ᱛᱚ ᱩᱱᱤ ᱯᱷᱩᱞᱟᱹᱜᱼᱟᱭ ᱛᱚ, ᱢᱚᱴᱟᱜᱼᱟᱭ ᱥᱮ ᱦᱟᱨᱟᱜᱼᱟᱭ, ᱚᱱᱟ ᱠᱟᱠᱷᱟᱱᱟᱜ ᱛᱮ ᱚᱸᱰᱮᱱᱟᱜ ᱥᱤᱞᱟ ᱦᱚᱸᱭ ᱪᱟᱯ ᱛᱮ ᱥᱮ ᱴᱷᱮᱞᱟᱣ ᱛᱮᱭ ᱨᱟᱹᱯᱩᱫ ᱠᱮᱫ ᱜᱮ᱾ ᱟᱫᱚ ᱱᱚᱜᱼᱚ ᱱᱚᱝᱠᱟᱛᱮ ᱱᱤᱭᱟᱹ ᱠᱟᱹᱢᱤ ᱦᱚᱨᱟ ᱫᱚᱭ ᱥᱮᱞᱮᱫ ᱛᱟᱦᱮᱱᱟᱭ᱾ ᱛᱟᱦᱞᱮ ᱱᱤᱭᱟᱹ ᱫᱚ ᱪᱮᱫ? ᱡᱟᱣᱤᱡ ᱨᱮᱱᱟᱜ ᱫᱚᱵᱚᱱ ᱪᱟᱵᱟ ᱠᱮᱫᱟ᱾ ᱟᱫᱚ ᱱᱤᱛᱚᱜ ᱫᱚᱵᱚᱱ ᱧᱮᱞᱟ ᱪᱮ ᱨᱟᱥᱟᱭᱚᱱᱤᱠ ᱥᱮ ᱠᱮᱢᱤᱠᱮᱞ ᱳᱭᱮᱫᱟᱨᱤᱝ ᱥᱮ ᱠᱮᱢᱤᱠᱮᱞ ᱯᱩᱸᱰ ᱵᱚᱱ ᱧᱮᱞᱟ᱾ ᱛᱟᱦᱞᱮ ᱱᱤᱭᱟᱹ ᱫᱚ ᱚᱠᱟᱴᱟᱜ ᱠᱚ ᱢᱮᱛᱟᱜ ᱠᱟᱱᱟ? ᱥᱚᱝᱜᱟ ᱫᱚ᱾ ᱥᱚᱝᱜᱟ ᱫᱚᱭ ᱢᱮᱱᱫᱟ, ᱦᱚᱭ ᱢᱟᱰᱣᱟ ᱢᱩᱫᱽᱨᱮ ᱡᱟᱦᱟᱸ ᱡᱩᱲᱩᱱ ᱠᱚ ᱢᱮᱱᱟᱜ ᱠᱟᱫᱟ, ᱡᱮᱞᱮᱠᱟ ᱚᱠᱥᱤᱡᱮᱱ, ᱠᱟᱨᱵᱚᱱ ᱰᱟᱭ ᱚᱠᱥᱟᱭᱤᱰ, ᱫᱟᱜ ᱵᱷᱟᱯ ᱮᱢᱟᱱ ᱠᱚ, ᱟᱫᱚ ᱱᱩᱠᱩ ᱠᱚᱫᱚ ᱪᱤᱠᱟᱹᱜ ᱠᱟᱱᱟ? ᱥᱤᱞᱟ ᱢᱩᱫᱽᱨᱮ ᱛᱟᱦᱮᱱ ᱟᱭᱢᱟ ᱨᱚᱠᱚᱢ ᱡᱩᱲᱩᱱ ᱠᱚ ᱪᱮᱛᱟᱱ ᱟᱭᱢᱟ ᱞᱮᱠᱟᱛᱮ ᱟᱠᱚᱣᱟᱜ ᱠᱟᱹᱢᱤ ᱦᱚᱨᱟ ᱠᱚ ᱥᱮ ᱵᱤᱠᱨᱤᱭᱟ ᱠᱚ ᱮᱢᱟ᱾ ᱚᱱᱟ ᱠᱟᱨᱚᱱ ᱛᱮ ᱪᱤᱠᱟᱹᱭ ᱫᱟᱠᱚ? ᱥᱤᱞᱟ ᱠᱚᱫᱚ ᱟᱠᱚᱣᱟᱜ ᱞᱤᱴᱷᱩᱱ ᱠᱚ ᱨᱟᱹᱯᱩᱫ ᱮᱫᱟ ᱥᱮ ᱵᱟᱹᱲᱤᱡᱚᱜ ᱠᱟᱱᱟ᱾ ᱟᱨ ᱚᱱᱟ ᱠᱟᱨᱚᱱ ᱛᱮ ᱢᱩᱠᱷᱤᱭᱟᱹ ᱥᱤᱞᱟ ᱫᱚ ᱪᱤᱠᱟᱹᱜ ᱠᱟᱱᱟ? ᱟᱭᱟᱜ ᱜᱩᱱ ᱫᱚᱭ ᱪᱤᱠᱟᱹᱭ ᱫᱟᱭ? ᱟᱹᱰᱤ ᱞᱟᱹᱴᱩ ᱜᱩᱱ ᱠᱷᱚᱱ ᱠᱟᱹᱴᱤᱡ ᱜᱩᱱ ᱨᱮᱭ ᱟᱹᱨᱩᱜ ᱠᱟᱱᱟ᱾ ᱟᱨ ᱩᱱ ᱡᱚᱠᱷᱮᱡ ᱜᱮ ᱠᱤᱱᱛᱩ ᱩᱱᱤ ᱟᱹᱰᱤ ᱩᱥᱟᱹᱨᱟ ᱜᱮ ᱦᱮᱲ ᱟᱛᱟᱨᱚᱜᱼᱟ᱾ ᱟᱨ ᱱᱮᱜᱼᱮ ᱱᱤᱭᱟᱹ ᱨᱟᱥᱟᱭᱚᱱᱤᱠ ᱦᱚᱨᱟ ᱠᱟᱠᱷᱟᱱᱟᱜ ᱛᱮ ᱥᱮ ᱠᱟᱹᱢᱤ ᱦᱚᱨᱟ ᱠᱟᱠᱷᱟᱱᱟᱜ ᱛᱮᱜᱮ ᱥᱤᱞᱟ ᱠᱚᱫᱚ ᱨᱟᱹᱯᱩᱫᱚᱜ ᱠᱟᱱᱟ ᱥᱮ ᱠᱟᱹᱴᱨᱟᱹ ᱟᱛᱟᱨᱚᱜ ᱠᱟᱱᱟ᱾ ᱱᱤᱭᱟᱹ ᱠᱚ ᱢᱮᱛᱟᱜ ᱠᱟᱱᱟ ᱨᱟᱥᱟᱭᱚᱱᱤᱠ ᱩᱯᱚᱜᱨᱚᱦᱚ᱾ ᱱᱤᱭᱟᱹ ᱦᱚᱨᱟ ᱫᱚ ᱪᱮᱫ ᱞᱮᱠᱟᱛᱮᱭ ᱠᱟᱹᱢᱤᱭᱟ? ᱱᱤᱭᱟᱹ ᱦᱚᱨᱟ ᱦᱚᱸ ᱪᱮᱫ ᱞᱮᱠᱟᱛᱮᱧ ᱢᱮᱱᱫᱟ, ᱱᱤᱭᱟᱹ ᱦᱚᱨᱟ ᱦᱚᱸ ᱢᱚᱬᱮ ᱜᱚᱴᱮᱱ ᱦᱚᱨᱟᱛᱮᱭ ᱠᱟᱹᱢᱤᱭᱟ᱾ ᱛᱟᱦᱞᱮ ᱯᱟᱹᱦᱤᱞᱟᱜ ᱫᱚ ᱦᱩᱭᱩᱜ ᱠᱟᱱᱟ ᱪᱮᱫ ᱞᱮᱠᱟ? ᱯᱟᱹᱦᱤᱞᱟᱜ ᱫᱚᱭ ᱢᱮᱱᱮᱫ ᱛᱟᱵᱚᱱᱟ ᱡᱮ ᱪᱩᱱ ᱢᱮᱥᱟᱞᱟᱱ ᱴᱚᱴᱷᱟ ᱨᱮ ᱡᱩᱫᱤ ᱫᱟᱜ ᱦᱩᱭ ᱞᱮᱱᱠᱷᱟᱱ ᱥᱮ ᱫᱟᱜ ᱛᱟᱞᱟ ᱠᱟᱠᱷᱟᱱᱟᱜ ᱛᱮ ᱨᱟᱥᱟᱭᱚᱱᱤᱠ ᱵᱤᱠᱨᱤᱭᱟ ᱛᱮ ᱪᱤᱠᱟᱭᱫᱟᱭ, ᱡᱮᱴᱟ ᱠᱚ ᱢᱮᱛᱟᱜ ᱠᱟᱱᱟ ᱠᱟᱨᱵᱚᱱᱮᱥᱚᱱ, ᱚᱱᱟ ᱠᱟᱠᱷᱟᱱᱟᱜ ᱛᱮ ᱚᱸᱰᱮ ᱫᱚ ᱞᱮᱣᱦᱟ ᱠᱟᱛᱮ ᱚᱱᱟ ᱴᱚᱴᱷᱟ ᱫᱚ ᱞᱮ ᱟᱛᱟᱨᱚᱜᱼᱟ᱾ ᱫᱚᱥᱟᱨᱟᱜ ᱫᱚᱭ ᱢᱮᱱᱫᱟ, ᱡᱟᱦᱟᱸ ᱥᱤᱞᱟ ᱨᱮ ᱢᱮᱬᱦᱮᱫ ᱨᱮᱱᱟᱜ ᱵᱷᱟᱜᱽ ᱰᱷᱮᱨ ᱜᱮᱭᱟ, ᱚᱱᱟ ᱴᱚᱴᱷᱟ ᱪᱤᱠᱟᱹᱜ ᱠᱟᱱᱟ, ᱫᱟᱜ ᱞᱮᱣᱦᱟ ᱠᱟᱛᱮ ᱚᱱᱟ ᱴᱷᱟᱶ ᱫᱚ ᱚᱠᱥᱤᱡᱮᱱ ᱨᱮᱱᱟᱜ ᱡᱟᱜ ᱨᱮ ᱦᱮᱡ ᱠᱟᱛᱮ ᱪᱤᱠᱟᱹᱜ ᱠᱟᱱᱟ, ᱚᱱᱟ ᱫᱚ ᱦᱮᱲ ᱟᱛᱟᱨᱚᱜᱼᱟ᱾ ᱱᱤᱭᱟᱹ ᱠᱚ ᱢᱮᱛᱟᱜ ᱠᱟᱱᱟ ᱚᱠᱥᱤᱰᱮᱥᱚᱱ ᱫᱚ᱾ ᱛᱮᱥᱟᱨᱟᱜ ᱫᱚ ᱦᱩᱭᱩᱜ ᱠᱟᱱᱟ ᱪᱮᱫ, ᱱᱟᱱᱟ ᱦᱩᱱᱟᱹᱨ ᱥᱤᱞᱟ ᱜᱚᱲᱦᱚᱱᱟᱱ ᱡᱩᱲᱩᱱ ᱠᱚ ᱫᱟᱜ ᱪᱩᱥᱟᱹᱣ ᱠᱟᱛᱮ ᱥᱮ ᱫᱟᱜ ᱪᱩᱥᱟᱹᱣ ᱨᱮᱭᱟᱜ ᱠᱷᱚᱢᱚᱛᱟ ᱰᱷᱮᱨ ᱜᱮ ᱢᱮᱱᱟᱜ ᱛᱟᱠᱚᱣᱟ, ᱡᱮᱞᱮᱠᱟ ᱦᱮᱢᱟᱴᱟᱭᱤᱴ, ᱚᱞᱤᱵᱷᱤᱱ, ᱦᱮᱸ, ᱮᱢᱟᱱ ᱠᱚ᱾ ᱱᱩᱠᱩ ᱠᱷᱟᱫᱟᱱ ᱥᱟᱶ ᱫᱟᱜ ᱥᱮᱞᱮᱫ ᱞᱮᱱᱠᱷᱟᱱ ᱜᱮ ᱪᱮᱫ ᱠᱟᱱᱟ, ᱥᱤᱞᱟ ᱨᱮ ᱨᱟᱥᱟᱭᱚᱱᱤᱠ ᱵᱚᱫᱚᱞ ᱩᱛᱟᱹᱨᱚᱜᱼᱟ᱾ ᱟᱨ ᱱᱤᱭᱟᱹ ᱫᱚᱠᱚ ᱢᱮᱛᱟᱜ ᱠᱟᱱᱟ ᱦᱟᱭᱰᱨᱮᱥᱚᱱ᱾ ᱟᱨ ᱱᱤᱭᱟᱹ ᱠᱟᱠᱷᱟᱱᱟᱜ ᱛᱮ ᱥᱤᱞᱟ ᱫᱚ ᱪᱤᱠᱟᱹᱜ ᱠᱟᱱᱟ, ᱦᱮᱲ ᱟᱛᱟᱨᱚᱜᱼᱟ᱾ ᱯᱩᱱᱟᱜ ᱫᱚ ᱦᱩᱭᱩᱜ ᱠᱟᱱᱟ ᱫᱟᱜ ᱛᱟᱞᱟ ᱨᱮ, ᱫᱟᱜ ᱨᱮ ᱛᱟᱦᱮᱱ ᱦᱟᱭᱰᱨᱳᱡᱮᱱ ᱥᱮ ᱦᱟᱭᱰᱨᱚᱠᱥᱤᱞ ᱟᱭᱚᱱ ᱥᱤᱞᱟ ᱢᱩᱫᱽᱨᱮ ᱡᱟᱦᱟᱸ ᱠᱷᱟᱫᱟᱱ ᱠᱚ ᱢᱮᱱᱟᱜ ᱟᱠᱟᱫᱟ, ᱡᱩᱲᱩᱱ ᱠᱚ ᱢᱮᱱᱟᱜ ᱟᱠᱟᱫᱟ, ᱚᱱᱟ ᱫᱚ ᱨᱟᱥᱟᱭᱚᱱᱤᱠ ᱵᱤᱠᱨᱤᱭᱟ ᱛᱟᱞᱟᱛᱮᱭ ᱟᱹᱨᱩᱜ ᱠᱟᱱᱟᱭ, ᱟᱹᱨᱩ ᱯᱷᱮᱨᱟᱜ ᱠᱟᱱᱟᱭ᱾ ᱟᱨ ᱚᱱᱟ ᱜᱮᱠᱚ ᱢᱮᱛᱟᱜ ᱠᱟᱱᱟ ᱪᱮᱫ? ᱦᱟᱭᱰᱨᱳᱞᱤᱥᱤᱥ᱾ ᱟᱨ ᱚᱱᱟ ᱠᱟᱠᱷᱟᱱᱟᱜ ᱛᱮᱜᱮ, ᱱᱤᱭᱟᱹ ᱦᱟᱭᱰᱨᱳᱞᱤᱥᱤᱥ ᱠᱟᱠᱷᱟᱱᱟᱜ ᱛᱮ ᱥᱤᱞᱟ ᱪᱤᱠᱟᱹᱜ ᱠᱟᱱᱟ? ᱠᱟᱹᱴᱨᱟᱹ ᱟᱛᱟᱨᱚᱜ ᱠᱟᱱᱟ᱾ ᱢᱚᱬᱮᱭᱟᱜ ᱫᱚ ᱦᱩᱭᱩᱜ ᱠᱟᱱᱟ ᱪᱮᱫ? ᱡᱤᱯᱥᱟᱢ ᱵᱩᱞᱩᱝ, ᱠᱷᱟᱫᱟᱱ ᱵᱩᱞᱩᱝ, ᱡᱮᱴᱟ ᱠᱷᱟᱫᱟᱱ ᱨᱮ ᱧᱟᱢᱚᱜᱼᱟ, ᱚᱱᱟ ᱠᱷᱟᱫᱟᱱ ᱵᱩᱞᱩᱝ ᱥᱮ ᱥᱤᱞᱟ ᱨᱮ ᱞᱮᱣᱦᱟ ᱠᱟᱛᱮ ᱚᱱᱟ ᱫᱚ ᱪᱤᱠᱟᱹᱜ ᱠᱟᱱᱟ? ᱵᱷᱮᱜᱟᱨᱚᱜ ᱠᱟᱱᱟ᱾ ᱟᱨ ᱱᱤᱭᱟᱹ ᱜᱮᱠᱚ ᱢᱮᱛᱟᱜ ᱠᱟᱱᱟ ᱞᱮᱣᱦᱟ ᱫᱚ᱾ ᱚᱨᱛᱷᱟᱛ ᱡᱤᱯᱥᱟᱢ ᱟᱨ ᱠᱷᱟᱫᱟᱱ ᱵᱩᱞᱩᱝ ᱮᱢᱟᱱ ᱠᱚ ᱫᱟᱜ ᱥᱟᱛᱮ ᱞᱮᱣᱦᱟ ᱠᱟᱛᱮ ᱪᱤᱠᱟᱹᱜ ᱠᱟᱱᱟ? ᱵᱷᱮᱜᱟᱨᱚᱜᱼᱟ᱾ ᱟᱨ ᱱᱤᱭᱟᱹ ᱜᱮ ᱞᱮᱣᱦᱟ ᱠᱚ ᱢᱮᱛᱟᱜ ᱠᱟᱱᱟ᱾ ᱛᱟᱨᱯᱚᱨᱮ ᱟᱨ ᱢᱤᱫᱴᱮᱱ ᱠᱟᱹᱢᱤ ᱦᱚᱨᱟ ᱪᱮᱫ ᱢᱮᱛᱟᱜ ᱠᱟᱱᱟ, ᱡᱮᱴᱟ ᱵᱟᱭᱳᱠᱮᱢᱤᱠᱮᱞ ᱳᱭᱮᱫᱟᱨᱤᱝ ᱠᱚ ᱢᱮᱛᱟᱜ ᱠᱟᱱᱟ, ᱥᱮ ᱡᱤᱣᱤ ᱨᱟᱥᱟᱭᱚᱱᱤᱠ ᱯᱩᱵᱰᱷᱟᱹᱣ ᱚᱠᱟᱴᱟᱜ ᱠᱚ ᱢᱮᱛᱟᱜ ᱠᱟᱱᱟ, ᱥᱮ ᱡᱤᱵᱚᱱ ᱨᱟᱥᱟᱭᱚᱱᱤᱠ ᱯᱩᱵᱰᱷᱟᱹᱣ ᱫᱚ ᱚᱠᱟᱴᱟᱜ ᱠᱚ ᱢᱮᱛᱟᱜ ᱠᱟᱱᱟ᱾ ᱱᱤᱭᱟᱹ ᱨᱮᱱᱟᱜ ᱥᱚᱝᱜᱟ ᱫᱚ ᱚᱠᱟᱴᱟᱜ ᱠᱚ ᱢᱮᱛᱟᱜ ᱠᱟᱱᱟ? ᱱᱤᱭᱟᱹ ᱨᱮᱱᱟᱜ ᱥᱚᱝᱜᱟ ᱫᱚᱭ ᱢᱮᱱᱫᱟ ᱱᱚᱝᱠᱟ ᱡᱮ ᱫᱟᱨᱮ ᱱᱟᱹᱲᱤ ᱥᱮ ᱫᱟᱨᱮ ᱱᱟᱹᱲᱤ ᱨᱮᱱᱟᱜ ᱰᱟᱹᱨ, ᱥᱟᱠᱟᱢ, ᱜᱩᱸᱰᱟ, ᱡᱚ, ᱵᱟᱦᱟ, ᱨᱮᱦᱮᱫ ᱥᱮ ᱠᱟᱹᱴᱤᱡ ᱠᱟᱹᱴᱤᱡ ᱡᱤᱵᱽᱼᱡᱤᱭᱟᱹᱞᱤ ᱠᱚ ᱥᱮ ᱡᱤᱣᱤᱭᱟᱱ ᱠᱚ ᱪᱤᱠᱟᱹᱜ ᱠᱟᱱᱟ ᱠᱚ, ᱡᱚᱠᱷᱚᱱ ᱠᱚ ᱜᱚᱡᱚᱜᱼᱟ, ᱟᱫᱚ ᱩᱱᱠᱩ ᱠᱚ ᱥᱮᱭᱟᱜᱼᱟ᱾ ᱥᱮᱭᱟ ᱠᱟᱱᱟ ᱛᱮ ᱪᱤᱠᱟᱹᱜ ᱠᱟᱱᱟ ᱠᱚ, ᱠᱷᱟᱨᱟᱣᱟᱱ ᱥᱤᱞᱟ ᱥᱟᱶᱛᱮ ᱦᱮᱡ ᱠᱟᱛᱮ ᱩᱱᱠᱩ ᱫᱚᱠᱚ ᱪᱤᱠᱟᱹᱜ ᱠᱟᱱᱟ ᱠᱚ, ᱵᱷᱮᱜᱟᱨᱚᱜ ᱠᱟᱱᱟ ᱠᱚ ᱥᱮ ᱠᱚ ᱠᱮᱪᱮᱫᱚᱜ ᱠᱟᱱᱟ ᱠᱚ, ᱢᱮᱥᱟᱞ ᱟᱛᱟᱨᱚᱜ ᱠᱟᱱᱟ ᱠᱚ᱾ ᱱᱮᱜᱼᱮ ᱱᱤᱭᱟᱹ ᱠᱚᱜᱮ ᱠᱚ ᱢᱮᱛᱟᱜ ᱠᱟᱱᱟ ᱡᱤᱣᱤ ᱨᱟᱥᱟᱭᱚᱱᱤᱠ ᱯᱩᱵᱰᱷᱟᱹᱣ᱾ ᱡᱮᱞᱮᱠᱟ ᱡᱤᱣᱤᱭᱟᱱ ᱵᱩᱞᱩᱝ ᱛᱟᱞᱟᱛᱮ ᱥᱮ ᱠᱷᱟᱨᱟ ᱛᱟᱞᱟᱛᱮ ᱵᱮᱥᱟᱞᱴ ᱥᱤᱞᱟ ᱫᱚᱭ ᱪᱤᱠᱟᱹᱜ ᱠᱟᱱᱟ, ᱠᱮᱪᱮᱫᱚᱜ ᱠᱟᱱᱟ᱾ ᱟᱨ ᱚᱱᱟ ᱠᱮᱪᱮᱫ ᱠᱟᱛᱮ ᱚᱱᱟ ᱫᱚ ᱟᱨᱟᱜ ᱦᱟᱥᱟᱭ, ᱦᱮᱸᱫᱮ ᱦᱟᱥᱟᱭ ᱛᱮᱭᱟᱨ ᱮᱫᱟ᱾ ᱟᱨ ᱡᱟᱦᱟᱸ ᱫᱚ ᱡᱟᱣᱤᱡ ᱥᱮ ᱨᱟᱥᱟᱭᱚᱱᱤᱠ ᱟᱨ ᱡᱤᱣᱤ ᱨᱟᱥᱟᱭᱚᱱᱤᱠ ᱯᱩᱵᱰᱷᱟᱹᱣ ᱠᱟᱠᱷᱟᱱᱟᱜ ᱛᱮ ᱚᱛ ᱪᱮᱛᱟᱱ ᱨᱮ ᱪᱤᱠᱟᱹᱜ ᱠᱟᱱᱟ, ᱚᱱᱟ ᱫᱚ ᱠᱮᱪᱮᱫ ᱠᱟᱛᱮ ᱚᱱᱟ ᱫᱚ ᱪᱤᱠᱟᱹᱜ ᱠᱟᱱᱟ, ᱚᱛ ᱢᱩᱴᱷᱟᱹᱱ ᱪᱮᱛᱟᱱ ᱨᱮ ᱪᱤᱠᱟᱹᱜ ᱠᱟᱱᱟᱭ, ᱵᱟᱹᱭᱥᱟᱹᱜ ᱠᱟᱱᱟᱭ, ᱛᱷᱤᱛᱟᱹᱜ ᱠᱟᱱᱟᱭ᱾